ᱫᱩᱣᱟᱹᱨ ᱥᱤᱧ ᱢᱮᱭᱟ᱾ ᱥᱟᱜᱮᱱ ᱥᱟᱠᱟᱢ ᱞᱮᱠᱟ ᱤᱧ ᱢᱟᱧ ᱵᱟᱦᱟᱭᱮᱱ, ᱦᱚᱭ ᱨᱤᱢᱤᱞ ᱞᱮᱠᱟ ᱟᱢ ᱨᱤᱧ ᱵᱟᱡᱟᱣᱮᱱ, ᱟᱛᱳ ᱴᱚᱞᱟ ᱨᱮᱫᱚ ᱤᱧ ᱜᱤᱧ ᱪᱚᱨᱚᱜᱟ, ᱤᱧ ᱜᱤᱧ ᱪᱚᱨᱚᱜᱟ, ᱡᱚᱛᱚ ᱠᱩᱲᱤ ᱠᱷᱚᱱ ᱤᱧ ᱜᱤᱧ ᱥᱚᱨᱮᱥᱟ᱾ ᱣᱟᱣ, ᱡᱤᱱᱤᱭᱟᱥ᱾ ᱟᱨᱮ ᱵᱷᱟᱭ, ᱩᱱᱟᱹᱜ ᱢᱚᱡᱟ ᱟ ᱜᱮᱭᱟ᱾ ᱢᱚᱡᱟ ᱟ ᱜᱮᱭᱟ᱾ ᱤᱧ ᱫᱚ ᱩᱱᱟᱹᱜ, ᱢᱟᱱᱮ, ᱚᱱᱟ ᱥᱮᱨᱮᱧ ᱫᱚ ᱟᱸᱡᱚᱢ ᱠᱟᱜ ᱥᱮ ᱵᱟᱝ ᱫᱚᱭᱟ? ᱛᱚ ᱴᱷᱤᱠ ᱜᱮᱭᱟ, ᱢᱟᱹᱭ ᱧᱮᱞ ᱫᱟ, ᱟᱹᱰᱤ ᱵᱟᱛᱨᱟ ᱩᱱᱟᱹᱜ ᱯᱷᱟᱭᱤᱱ ᱮ ᱥᱮᱨᱮᱧ ᱠᱮᱫᱟ᱾ ᱟᱨ ᱜᱟᱛᱮ ᱠᱚ, ᱛᱮᱦᱮᱧ ᱦᱚᱸ ᱟᱨ ᱢᱤᱫᱴᱟᱝ ᱱᱟᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱚ ᱯᱷᱟᱭᱱᱟᱞᱤ ᱱᱤᱛᱚᱜ ᱚᱯᱷᱤᱥ ᱤᱧ ᱦᱮᱡ ᱮᱱᱟ᱾ ᱛᱚ ᱠᱟᱛᱷᱟ ᱫᱚ ᱦᱩᱭᱩᱜ ᱠᱟᱱᱟ, ᱛᱮᱦᱮᱧ ᱥᱮᱨᱮᱧ ᱨᱮᱠᱚᱨᱰᱤᱝ ᱪᱟᱞᱟᱜ ᱱᱚᱰᱮ ᱦᱮᱡ ᱠᱟᱛᱮ ᱢᱤᱫ ᱜᱷᱟᱹᱲᱤᱡ᱾ ᱢᱟᱱᱮ ᱤᱧ ᱨᱮᱱ ᱢᱤᱫᱴᱟᱝ ᱜᱟᱛᱮ ᱠᱚᱲᱟ ᱞᱟᱹᱜᱤᱫ ᱥᱮᱨᱮᱧ ᱤᱧ, ᱢᱟᱱᱮ ᱦᱟᱛᱟᱣ ᱫᱟ, ᱵᱚᱞᱛᱮ ᱜᱮᱞᱮ ᱥᱩᱴᱤᱝ ᱛᱟᱭᱟᱞᱮ ᱦᱟᱸᱜ᱾ ᱛᱚ ᱤᱧ ᱞᱟᱹᱭ ᱠᱟᱜ ᱯᱮ ᱜᱮ, ᱤᱧ ᱯᱷᱟᱸᱠᱟ ᱯᱷᱟᱸᱠᱟ ᱴᱟᱭᱤᱢ ᱨᱮ ᱤᱱᱴᱟᱨᱮᱥᱴᱤᱝ ᱦᱚᱲ ᱠᱟᱱ ᱜᱤᱭᱟᱹᱧ᱾ ᱛᱚ ᱯᱷᱟᱸᱠᱟᱧ ᱧᱟᱢ ᱞᱮᱠᱷᱟᱱ ᱫᱚ ᱚᱵᱚᱥᱥᱳᱭ ᱥᱩᱴᱤᱝ ᱯᱷᱩᱴᱤᱝ ᱨᱮ ᱥᱟᱞᱟᱜ ᱦᱚᱸ ᱡᱚᱲᱤᱛᱚᱧ ᱛᱟᱦᱮᱱᱟ᱾ ᱛᱚ ᱠᱟᱛᱷᱟ ᱫᱚ ᱦᱩᱭᱩᱜ ᱠᱟᱱᱟ, ᱩᱱᱤ ᱠᱩᱲᱤ ᱨᱚᱵᱤᱛᱟ ᱠᱚ ᱢᱮᱛᱟᱭᱟ, ᱥᱮᱨᱮᱧ ᱤᱧ ᱦᱚᱸ ᱵᱟᱹᱧ ᱧᱮᱞ ᱠᱟᱫᱟ, ᱨᱟᱡᱤᱵ ᱵᱚᱞᱮ ᱢᱮᱱᱫᱟ ᱟᱹᱰᱤ ᱢᱚᱡᱽ ᱮ ᱥᱮᱨᱮᱧ ᱮᱫᱟ᱾ ᱛᱚ ᱴᱷᱤᱠ ᱜᱮᱭᱟ, ᱪᱚᱞᱚ ᱧᱟᱯᱟᱢ ᱦᱚᱪᱚ ᱯᱮ, ᱟᱨ ᱪᱮᱫ ᱞᱮᱠᱟ ᱥᱮᱨᱮᱧ ᱟᱲᱟᱝ ᱟᱨ ᱟᱸᱡᱚᱢ ᱦᱚᱪᱚ ᱯᱮᱭᱟᱹᱧ ᱡᱚᱛᱚ᱾ ᱛᱚ ᱴᱷᱤᱠ ᱜᱮᱭᱟ, ᱱᱤᱛᱚᱜ ᱫᱚ ᱵᱟᱠᱤ ᱵᱟᱫ ᱟᱞᱮᱭᱟᱜ ᱢᱳᱵᱟᱭᱤᱞ ᱪᱮᱫ ᱠᱚ ᱥᱮᱴᱟᱯ ᱦᱮᱡ ᱟᱠᱟᱱᱟ, ᱛᱚ ᱠᱟᱹᱢᱤ ᱠᱟᱜ ᱞᱟᱹᱜᱤᱫ᱾ ᱤᱥᱠᱮ ᱵᱟᱫ ᱤᱧ ᱪᱟᱞᱟᱜᱼᱟ ᱦᱟᱸᱜ, ᱴᱷᱤᱠ ᱜᱮᱭᱟ᱾ ᱛᱚ ᱴᱷᱤᱠ ᱜᱮᱭᱟ, ᱛᱟᱺᱜᱤ ᱨᱮ ᱛᱟᱦᱮᱱ ᱛᱟᱵᱚᱱ ᱯᱮ, ᱵᱞᱚᱜ ᱤᱧ ᱥᱴᱟᱨᱴ ᱠᱟᱛᱟ ᱵᱚᱱ ᱜᱮ, ᱴᱷᱤᱠ ᱜᱮᱭᱟ᱾ ᱪᱚᱞᱚ ᱛᱚᱵᱮ, ᱴᱷᱤᱠ ᱜᱮᱭᱟ᱾ ᱯᱷᱟᱭᱱᱟᱞᱤ ᱜᱟᱛᱮ ᱠᱚ, ᱤᱧ ᱦᱮᱡ ᱮᱱᱟ᱾ ᱛᱚ ᱤᱧ ᱥᱮᱨᱮᱧ ᱟᱨᱠᱤ ᱵᱟᱹᱧ ᱤᱫᱤ ᱟᱠᱟᱫ ᱛᱟᱦᱮᱱᱟ ᱛᱮ ᱯᱩᱨᱟᱹ ᱡᱤᱱᱤᱥ ᱵᱟᱹᱧ ᱩᱫᱩᱜ ᱟᱠᱟᱫ ᱯᱮ ᱛᱟᱦᱮᱱᱟ᱾ ᱟᱫᱚ ᱡᱟᱦᱟᱸᱭ ᱠᱚ ᱤᱧ ᱦᱚᱸ ᱢᱟᱱᱮ ᱢᱳᱵᱟᱭᱤᱞ ᱨᱮᱧ ᱧᱮᱞ ᱵᱟᱲᱟᱭᱮᱫ ᱠᱚ ᱛᱟᱦᱮᱱᱟ, ᱟᱨ ᱢᱮᱱᱮᱫ ᱠᱟᱱᱟ ᱜᱤᱧ ᱢᱟᱡᱷᱮ ᱢᱟᱡᱷᱮ ᱦᱟᱸᱜ ᱤᱧ ᱥᱩᱴ ᱵᱟᱲᱟᱭᱟ ᱦᱟᱸᱜ ᱯᱷᱟᱸᱠᱟ ᱯᱷᱟᱸᱠᱟ ᱴᱟᱭᱤᱢ ᱨᱮ, ᱥᱚᱠ ᱫᱚ ᱢᱮᱱᱟᱜ ᱛᱤᱧ ᱜᱮᱭᱟ ᱟᱨᱠᱤ᱾ ᱡᱟᱦᱟᱸ ᱛᱤᱱᱟᱹᱜ ᱞᱟᱭᱤᱱ ᱛᱮ ᱡᱟᱦᱟᱱᱟᱜ ᱯᱚᱭᱥᱟᱢ ᱠᱟᱢᱟᱣ, ᱠᱤᱱᱛᱩ ᱮᱱᱮᱡ ᱥᱮᱨᱮᱧ ᱫᱚ ᱡᱩᱫᱟᱹ ᱜᱮᱭᱟ, ᱠᱟᱞᱪᱟᱨ ᱜᱮ ᱟᱞᱟᱫᱟ ᱜᱮᱭᱟ, ᱚᱱᱟ ᱨᱮᱭᱟᱜ ᱨᱟᱹᱥᱠᱟᱹ ᱜᱮ᱾ ᱟᱨ ᱛᱮᱦᱮᱧ ᱫᱚ ᱤᱧ ᱨᱮᱱ ᱜᱟᱛᱮ ᱠᱚᱲᱟ ᱫᱚ ᱵᱟᱹᱱᱩᱭᱟ, ᱟᱡ ᱫᱟᱫᱟ ᱜᱮ ᱢᱮᱱᱟᱭᱟ ᱵᱚᱥ ᱴᱟᱜ᱾ ᱟᱨ ᱢᱤᱫᱴᱟᱝ ᱱᱟᱣᱟ ᱢᱟᱹᱭ ᱦᱮᱡ ᱠᱟᱱᱟ, ᱛᱚ ᱠᱩᱞᱤᱭᱟᱹᱧ ᱚᱠᱟ ᱨᱮᱱ ᱠᱟᱱᱟᱭ᱾ ᱚᱠᱟ ᱨᱮᱱ ᱠᱟᱱᱟᱢ ᱢᱟᱹᱭ? ᱤᱧ ᱫᱚ ᱠᱤᱥᱟᱱᱜᱚᱸᱡᱽ ᱡᱮᱞᱟ ᱨᱮᱱ᱾ ᱠᱤᱥᱟᱱᱜᱚᱸᱡᱽ ᱡᱮᱞᱟ? ᱟᱨ ᱩᱯᱨᱩᱢ? ᱩᱯᱨᱩᱢ, ᱤᱧᱟᱹᱜ ᱧᱩᱛᱩᱢ ᱫᱚ ᱨᱚᱵᱤᱛᱟ ᱢᱟᱨᱰᱤ᱾ ᱨᱚᱵᱤᱛᱟ ᱢᱟᱨᱰᱤ? ᱦᱮᱸ᱾ ᱛᱚᱵᱮ ᱱᱤᱭᱟᱹ ᱞᱟᱭᱤᱱ ᱫᱚ ᱛᱤᱱᱟᱹᱜ ᱫᱤᱱ ᱠᱷᱚᱱ ᱢᱮᱱᱟᱜᱼᱟ? 2 ᱵᱚᱪᱷᱚᱨ ᱠᱷᱚᱱ᱾ 2 ᱵᱚᱪᱷᱚᱨ ᱠᱷᱚᱱ᱾ ᱛᱚ ᱱᱚᱰᱮ ᱛᱤᱱᱟᱹᱜ ᱜᱷᱟᱹᱲᱤᱡ ᱞᱟᱦᱟ ᱨᱮᱢ ᱦᱮᱡ ᱟᱠᱟᱱᱟ? ᱦᱚᱸᱜᱼᱚᱭ ᱱᱤᱛ ᱢᱟᱪᱷᱟ ᱜᱤᱧ ᱦᱮᱡ ᱟᱠᱟᱱᱟ ᱵᱚᱞᱮ᱾ ᱴᱷᱤᱠ ᱜᱮᱭᱟ, ᱟᱞᱮ, ᱤᱧ ᱦᱚᱸ ᱢᱟᱱᱮ ᱧᱩᱛᱩᱢᱤᱧ ᱟᱸᱡᱚᱢ ᱠᱟᱫᱟ, ᱯᱷᱟᱥᱴ ᱴᱟᱭᱤᱢ ᱢᱟᱱᱮ ᱫᱮᱠᱷᱟ ᱦᱩᱭᱩᱜ ᱠᱟᱱᱟ᱾ ᱟᱨ ᱢᱤᱫᱴᱮᱱ ᱫᱤᱫᱤ ᱢᱮᱱᱟᱭᱟ, ᱵᱩᱡᱷᱟᱹᱣ, ᱩᱱᱤᱭᱟᱜ ᱥᱮᱨᱮᱧ ᱫᱚ ᱪᱮᱫ ᱟᱨᱤᱧ ᱞᱟᱹᱭ ᱯᱮᱭᱟ, ᱚᱵᱤᱱᱟᱥ ᱟᱹᱰᱤ ᱛᱟᱹᱨᱤᱯᱷ ᱤᱧ ᱠᱟᱱᱟ, ᱢᱟᱱᱮ ᱧᱮᱞ ᱦᱚᱪᱚᱧᱟ, ᱠᱤᱱᱛᱩ ᱤᱧ ᱫᱚ ᱯᱷᱮᱥ ᱴᱩ ᱯᱷᱮᱥ ᱱᱚᱝᱠᱟ ᱫᱚ ᱧᱟᱯᱟᱢ ᱠᱟᱛᱮ ᱫᱚ ᱵᱟᱹᱧ ᱧᱮᱞ ᱠᱟᱫᱟ ᱫᱤᱫᱤ ᱫᱚ, ᱵᱩᱡᱷᱟᱹᱣ᱾ ᱛᱚ ᱫᱤᱫᱤᱭᱟᱜ ᱧᱩᱛᱩᱢ ᱫᱚ ᱟᱲᱟᱝ ᱫᱚᱯᱮ ᱟᱸᱡᱚᱢ ᱠᱟᱜ ᱛᱟᱭᱟ, ᱟᱫᱚ ᱯᱷᱮᱥ ᱴᱩ ᱯᱷᱮᱥ ᱠᱚᱫᱚ ᱯᱮ ᱧᱮᱞ ᱠᱟᱫᱟ ᱥᱮ ᱵᱟᱝ, ᱠᱤᱱᱛᱩ ᱟᱲᱟᱝ ᱫᱚ ᱯᱟᱥᱮᱡ ᱜᱮ ᱡᱚᱛᱚ ᱦᱚᱲ ᱠᱚ ᱟᱸᱡᱚᱢ ᱠᱟᱜᱼᱟ, ᱚᱱᱠᱟ᱾ ᱛᱚ ᱟᱢᱟᱜ ᱫᱤ ᱢᱚᱪᱟᱛᱮ ᱩᱯᱨᱩᱢ ᱞᱟᱹᱭ ᱠᱚ ᱢᱮ᱾ ᱤᱧᱟᱹᱜ ᱢᱚᱪᱟᱛᱮ? ᱦᱮᱸ᱾ ᱤᱧ ᱫᱚ ᱱᱚᱢᱤᱛᱟ ᱠᱤᱥᱠᱩ, ᱟᱨ ᱚᱲᱟᱜ ᱫᱚ ᱦᱚᱪᱪᱷᱮ ᱠᱩᱥᱩᱢᱚᱱᱰᱤ ᱛᱷᱟᱱᱟᱧ ᱯᱟᱲᱟᱜ ᱠᱟᱱᱟ, ᱫᱤᱱᱟᱡᱽᱯᱩᱨ ᱜᱮ᱾ ᱫᱚᱠᱠᱷᱤᱱ ᱫᱤᱱᱟᱡᱽᱯᱩᱨ᱾ ᱦᱮᱸ, ᱫᱚᱠᱠᱷᱤᱱ ᱫᱤᱱᱟᱡᱽᱯᱩᱨ᱾ ᱛᱚ ᱫᱤᱫᱤᱭᱟᱜ ᱨᱚᱲ ᱟᱲᱟᱝ ᱞᱟᱹᱜᱤᱫ ᱩᱱᱟᱹᱜ ᱢᱚᱡᱽ ᱟᱸᱡᱚᱢᱚᱜ ᱠᱟᱱᱟ᱾ ᱦᱮᱸ, ᱫᱤᱫᱤ ᱫᱚ ᱫᱤᱫᱤ ᱠᱟᱱᱟᱭ ᱜᱮᱭᱟ᱾ ᱦᱮᱸ, ᱦᱮᱸ᱾ ᱟᱨ ᱢᱤᱫᱴᱟᱝ ᱫᱤᱫᱤ, ᱟᱢᱟᱜ ᱢᱟᱱᱮ ᱨᱤᱠᱩᱭᱮᱥᱴ ᱮᱫ ᱢᱤᱭᱟᱹᱧ ᱵᱚᱞᱮ, ᱤᱧ ᱢᱟᱱᱮ ᱥᱴᱩᱰᱤᱭᱳ ᱨᱮ ᱟᱨ ᱮᱱᱮᱡ ᱠᱟᱹᱱᱟᱹᱧ ᱟᱹᱰᱤ ᱟᱸᱴ, ᱦᱮᱸ, ᱠᱤᱱᱛᱩ ᱢᱟᱱᱮ ᱨᱤᱭᱮᱞ ᱵᱷᱳᱠᱟᱞ ᱵᱟᱹᱧ ᱟᱸᱡᱚᱢ ᱠᱟᱜ, ᱵᱩᱡᱷᱟᱹᱣ᱾ ᱚᱱᱟ ᱴᱩᱭᱞᱟᱹ ᱥᱟᱹᱫᱷᱩ ᱵᱟᱵᱟ ᱢᱤᱫ ᱞᱟᱭᱤᱱ ᱮ ᱥᱮᱨᱮᱧ ᱠᱟᱜ᱾ ᱢᱟ ᱫᱤᱫᱤ, ᱟᱪᱪᱷᱟᱧ ᱨᱤᱠᱩᱭᱮᱥᱴ ᱫᱮᱭᱟ᱾ ᱮᱸᱰᱮ ᱟᱞᱚᱢ ᱨᱟᱜᱟᱣᱟ᱾ ᱦᱮᱸ, ᱤᱧᱟᱹᱜ ᱥᱮᱨᱮᱧ, ᱤᱧᱟᱹᱜ ᱥᱮᱨᱮᱧ᱾ ᱢᱟᱥᱮ ᱫᱤ᱾ ᱦᱟᱯᱳᱭ, ᱦᱟᱯᱳᱭ ᱭᱟ᱾ ᱜᱟᱛᱮ ᱠᱚ, ᱱᱚᱰᱮᱧ ᱦᱮᱡ ᱞᱮᱱᱟ, ᱢᱟᱱᱮ ᱥᱮᱨᱮᱧ ᱟᱨ ᱢᱤᱫᱴᱟᱝ ᱠᱟᱹᱢᱤ ᱛᱟᱦᱮᱸ ᱠᱟᱱᱟ᱾ ᱟᱫᱚ ᱵᱨᱳ ᱛᱟᱹᱞᱤᱧ ᱛᱤᱱᱟᱹᱜ ᱫᱤᱱ ᱵᱟᱫ ᱞᱤᱧ ᱧᱟᱯᱟᱢ ᱮᱱᱟ, ᱱᱩᱭ ᱜᱮᱭ ᱞᱟᱹᱭᱟ᱾ ᱛᱤᱱᱟᱹᱜ ᱫᱤᱱ ᱦᱩᱭᱱᱟ? ᱟᱹᱰᱤ ᱟᱭᱢᱟ ᱫᱤᱱ ᱯᱚᱨ, ᱮᱠᱵᱟᱨᱮ 2 ᱵᱚᱪᱷᱚᱨ᱾ 2 ᱵᱚᱪᱷᱚᱨ᱾ ᱮᱠᱫᱚᱢ ᱟᱢᱟᱜ ᱥᱮᱨᱮᱧ ᱠᱷᱟᱹᱞᱤ, ᱟᱢᱟᱜ ᱥᱮᱨᱮᱧ ᱟᱸᱡᱚᱢ ᱠᱟᱛᱮ ᱛᱷᱚᱲᱟ ᱜᱟᱱ ᱡᱟᱹᱯᱤᱫ ᱵᱟᱲᱟᱭ ᱠᱟᱱ ᱛᱟᱦᱮᱱᱟ ᱡᱮ, ᱪᱮᱫ ᱞᱮᱠᱟ ᱟᱯᱮ ᱯᱮ ᱞᱟᱹᱭᱟ ᱛᱩᱲᱤ ᱵᱟᱦᱟ ᱥᱮᱨᱮᱧᱟ᱾ ᱛᱩᱲᱤ ᱚᱠᱟᱴᱟᱜ ᱥᱮᱨᱮᱧ? ᱚᱱᱮ ᱩᱱᱠᱩ ᱟᱹᱰᱤ ᱥᱞᱳ ᱥᱞᱳ ᱵᱮᱱ ᱥᱮᱨᱮᱧᱮᱫ ᱠᱟᱱ᱾ ᱦᱚᱞᱟ ᱢᱟᱦᱫᱮᱨ ᱨᱮᱭᱟᱜ ᱛᱩᱫ ᱞᱮᱱᱠᱷᱟᱱ᱾ ᱜᱩᱞᱟᱹᱵ ᱵᱟᱦᱟ᱾ ᱦᱮᱸ, ᱜᱩᱞᱟᱹᱵ ᱵᱟᱦᱟ᱾ ᱛᱩᱲᱤ ᱵᱟᱦᱟ᱾ ᱜᱩᱞᱟᱹᱵ᱾ ᱛᱩᱲᱤ ᱵᱟᱦᱟ᱾ ᱵᱨᱳ, ᱛᱩᱲᱤ ᱵᱟᱦᱟ᱾ ᱛᱩᱲᱤ ᱵᱟᱦᱟ ᱵᱟᱝ? ᱜᱩᱞᱟᱹᱵ ᱵᱟᱦᱟ, ᱦᱮᱸ᱾ ᱜᱩᱞᱟᱹᱵ ᱵᱟᱦᱟ᱾ ᱢᱟᱱᱮ, ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱥᱮᱨᱮᱧ ᱮᱢᱚᱱ ᱦᱩᱭᱱᱟ, ᱢᱟᱱᱮ, ᱯᱨᱚᱛᱷᱚᱢ ᱫᱚ ᱚᱱᱠᱟ ᱫᱚ ᱵᱟᱝ ᱵᱩᱡᱷᱟᱹᱜ ᱠᱟᱱ ᱛᱟᱦᱮᱱᱟ, ᱛᱟᱭᱚᱢ ᱛᱮ ᱡᱚᱠᱷᱚᱱ ᱵᱟᱹᱭ ᱵᱟᱹᱭ ᱛᱮ ᱦᱚᱲ, ᱢᱟᱱᱮ, ᱢᱟᱭᱤᱱᱰ ᱛᱮ ᱥᱮᱨᱮᱧ ᱠᱚ ᱟᱸᱡᱚᱢ ᱠᱮᱫᱟ, ᱵᱚᱞᱚᱣᱟᱜ ᱠᱚᱣᱟ᱾ ᱚᱱᱮ ᱠᱚ ᱢᱮᱱ ᱞᱮᱠᱟ ᱦᱚᱲ ᱡᱟᱦᱟᱸᱭ ᱵᱟᱭ ᱵᱩᱡᱷᱟᱹᱣ, ᱵᱟᱹᱭ ᱵᱟᱹᱭ ᱛᱮ, ᱵᱟᱹᱭ ᱵᱟᱹᱭ ᱛᱮ ᱵᱩᱡᱷᱟᱹᱣ ᱠᱷᱟᱱ᱾ ᱟᱫᱚ ᱟᱨᱦᱚᱸ ᱦᱤᱡᱩᱜ ᱠᱟᱱᱟ ᱯᱟᱨᱴ 2, ᱜᱩᱞᱟᱹᱵ ᱵᱟᱦᱟ 2 ᱦᱤᱡᱩᱜᱼᱟ ᱩᱥᱟᱹᱨᱟ ᱜᱮ᱾ ᱚᱱᱟ ᱛᱮᱜᱮ ᱱᱚᱰᱮ ᱫᱚ ᱥᱚᱦᱚᱨ ᱥᱮᱴᱮᱨ ᱦᱩᱭ ᱠᱟᱱᱟ᱾ ᱦᱮᱸ, ᱦᱮᱸ᱾ ᱛᱚ ᱠᱟᱹᱢᱤ ᱢᱮᱱᱟᱜ ᱛᱟᱭᱟ ᱟᱨ ᱤᱧᱟᱹᱜ ᱦᱚᱸ ᱠᱟᱹᱢᱤ ᱢᱮᱱᱟᱜᱼᱟ, ᱚᱱᱟᱛᱮ ᱟᱹᱰᱤ ᱜᱷᱟᱹᱲᱤᱡ ᱥᱚᱢᱚᱭ ᱵᱟᱹᱧ ᱮᱢ ᱫᱟᱲᱮᱭᱟᱜ ᱠᱟᱱᱟ᱾ ᱛᱚ ᱡᱟ ᱤᱱᱟᱹ ᱨᱮᱜᱮ ᱟᱹᱰᱤ ᱥᱟᱨᱦᱟᱣ᱾ ᱱᱮᱛᱟᱨ ᱢᱟ ᱵᱟᱲᱟᱭ ᱜᱮᱭᱟ ᱡᱚᱛᱚ ᱦᱚᱲ ᱡᱩᱜᱽ ᱡᱩᱱᱤᱭᱟᱹ ᱛᱷᱚᱲᱟ ᱯᱟᱞᱴᱟᱣ ᱧᱚᱜ ᱠᱟᱱᱟ᱾ ᱧᱟᱯᱟᱢ ᱢᱟ ᱵᱟᱝ ᱦᱩᱭᱩᱜ ᱠᱟᱱ, ᱠᱷᱟᱹᱞᱤ ᱚᱱᱞᱟᱭᱤᱱ ᱛᱮᱜᱮ ᱧᱟᱯᱟᱢ, ᱵᱟᱥ᱾ ᱚᱱᱞᱟᱭᱤᱱ ᱛᱮᱜᱮ ᱜᱟᱞᱢᱟᱨᱟᱣ᱾ ᱟᱨ ᱱᱚᱝᱠᱟ ᱥᱟᱢᱟᱝ ᱥᱚᱫᱚᱨ ᱫᱚ ᱥᱮᱫᱟᱭ ᱞᱮᱠᱟᱱ ᱡᱩᱜᱽ ᱫᱚ ᱪᱟᱵᱟᱭᱮᱱᱟ᱾ ᱟᱨ ᱢᱟᱹᱭ ᱦᱚᱸ ᱛᱮᱦᱮᱧ ᱥᱮᱨᱮᱧ ᱞᱟᱹᱜᱤᱫ ᱦᱮᱡ ᱞᱮᱱᱟ ᱢᱤᱫᱴᱟᱝ, ᱟᱨ ᱨᱟᱡᱤᱵ ᱥᱟᱞᱟᱜ ᱜᱮ ᱦᱟᱸᱜ ᱯᱮ ᱧᱮᱞᱮᱭᱟ, ᱱᱩᱭ ᱫᱚ ᱥᱚᱵ ᱥᱚᱢᱚᱭ ᱯᱨᱟᱭ ᱥᱴᱮᱡᱽ ᱯᱨᱳᱜᱨᱟᱢ ᱜᱮ ᱪᱟᱞᱟᱜ ᱠᱟᱱᱟ, ᱦᱟᱱᱛᱮ ᱠᱤᱥᱟᱱᱜᱚᱸᱡᱽ ᱥᱟᱭᱤᱰ ᱦᱚᱸ ᱜᱚᱴᱟ ᱴᱟᱺᱰᱤ ᱜᱮ᱾ ᱟᱨ ᱪᱮᱫ ᱢᱟᱹᱭ ᱱᱤᱭᱟᱹ ᱱᱟᱣᱟ ᱮᱞᱵᱟᱢ ᱨᱮ ᱡᱟᱦᱟᱱᱟᱜ ᱮᱢ ᱥᱮᱨᱮᱧ ᱠᱮᱫ ᱧᱩᱛᱩᱢ? ᱱᱟᱣᱟ ᱮᱞᱵᱟᱢ? ᱦᱮᱸ᱾ ᱢᱮᱱᱟᱜᱼᱟ ᱥᱟᱜᱮᱱ ᱥᱟᱠᱟᱢ᱾ ᱥᱟᱜᱮᱱ ᱥᱟᱠᱟᱢ᱾ ᱛᱚ ᱵᱟᱨ ᱞᱟᱭᱤᱱ ᱜᱟᱱ ᱟᱸᱡᱚᱢ ᱵᱚᱱ ᱢᱮᱥᱮ ᱛᱷᱚᱲᱟ ᱜᱟᱱ᱾ ᱫᱩᱣᱟᱹᱨ ᱥᱤᱧ᱾ ᱥᱟᱜᱮᱱ ᱥᱟᱠᱟᱢ ᱞᱮᱠᱟ ᱤᱧ ᱢᱟᱧ ᱵᱟᱦᱟᱭᱮᱱ, ᱦᱚᱭ ᱨᱤᱢᱤᱞ ᱞᱮᱠᱟ ᱟᱢ ᱨᱤᱧ ᱵᱟᱡᱟᱣᱮᱱ, ᱟᱛᱳ ᱴᱚᱞᱟ ᱨᱮᱫᱚ ᱤᱧ ᱜᱤᱧ ᱪᱚᱨᱚᱜᱟ, ᱤᱧ ᱜᱤᱧ ᱪᱚᱨᱚᱜᱟ, ᱡᱚᱛᱚ ᱠᱩᱲᱤ ᱠᱷᱚᱱ ᱤᱧ ᱜᱤᱧ ᱥᱚᱨᱮᱥᱟ᱾ ᱣᱟᱣ, ᱡᱤᱱᱤᱭᱟᱥ᱾ ᱟᱨᱮ ᱵᱷᱟᱭ, ᱩᱱᱟᱹᱜ ᱢᱚᱡᱟ ᱟ ᱜᱟᱭᱟ᱾ ᱢᱚᱡᱟ ᱟ ᱜᱟᱭᱟ᱾ ᱤᱧ ᱫᱚ ᱩᱱᱟᱹᱜ, ᱢᱟᱱᱮ, ᱚᱱᱟ ᱥᱮᱨᱮᱧ ᱫᱚᱧ ᱟᱸᱡᱚᱢ ᱠᱟᱜ ᱥᱮ ᱵᱟᱝ ᱤᱧ ᱫᱚ, ᱭᱟ᱾ ᱛᱚ ᱴᱷᱤᱠ ᱜᱮᱭᱟ, ᱢᱟᱹᱭ ᱧᱮᱞ ᱮᱫᱟ, ᱟᱹᱰᱤ ᱵᱟᱛᱨᱟ ᱩᱱᱟᱹᱜ ᱯᱷᱟᱭᱤᱱ ᱮ ᱥᱮᱨᱮᱧ ᱠᱮᱫᱟ᱾ ᱞᱤᱧ ᱨᱩᱣᱟᱹᱲ ᱠᱟᱱᱟ ᱟᱨ ᱟᱹᱰᱤ ᱢᱚᱡᱽ ᱥᱮᱨᱮᱧ ᱟᱸᱡᱚᱢ ᱦᱚᱪᱚ ᱠᱤᱫᱤᱧᱟ ᱨᱚᱵᱤᱛᱟ᱾ ᱟᱨ ᱢᱟᱱᱮ ᱞᱟᱭᱤᱯᱷ ᱨᱮ ᱤᱧ ᱫᱚ ᱟᱭᱢᱟ ᱦᱚᱲ ᱫᱚᱠᱚ ᱢᱮᱱᱟ ᱥᱮ ᱪᱤᱠᱟ ᱞᱟᱹᱜᱤᱫ, ᱟᱫᱚ ᱵᱟᱹᱧ ᱧᱮᱞ ᱠᱟᱜ ᱛᱟᱦᱮᱱᱟ ᱥᱚᱨᱟᱥᱚᱨᱤ, ᱚᱱᱟ ᱠᱚ ᱚᱱᱟ ᱛᱮᱜᱮ ᱟᱨᱦᱚᱸ ᱧᱮᱞ᱾ ᱟᱨ ᱥᱩᱨ ᱫᱚ ᱨᱟᱡᱤᱵ ᱫᱚ ᱟᱸᱡᱚᱢ ᱵᱟᱲᱟ ᱦᱚᱪᱚ ᱠᱚᱣᱟᱹᱧ ᱛᱟᱦᱮᱱ ᱜᱮᱭᱟ, ᱛᱚ ᱨᱤᱭᱮᱞ ᱨᱮᱧ ᱧᱮᱞ ᱠᱮᱫᱮᱭᱟ᱾ ᱛᱚ ᱟᱡ ᱢᱟᱹᱭ, ᱟᱡ ᱮ ᱞᱟᱹᱭᱟ ᱪᱮᱫ ᱞᱮᱠᱟᱭ ᱟᱹᱭᱠᱟᱹᱣ ᱠᱮᱫᱟ ᱤᱧ ᱥᱟᱞᱟᱜ, ᱛᱮᱦᱮᱧ ᱮ ᱦᱮᱡ ᱮᱱᱟ ᱟᱨ ᱤᱧ ᱥᱮᱨᱮᱧ ᱦᱚᱪᱚ ᱠᱮᱫᱮᱭᱟ᱾ ᱟᱭᱟᱜ ᱢᱚᱪᱟ ᱛᱮ ᱟᱸᱡᱚᱢ ᱢᱤᱫ ᱵᱟᱨ ᱠᱟᱛᱷᱟ, ᱢᱟᱱᱮ ᱠᱮᱢᱮᱨᱟ ᱥᱟᱢᱟᱝ ᱨᱮ ᱵᱟᱭ ᱦᱮᱣᱟ, ᱮᱱᱦᱚᱸ ᱦᱮᱣᱟ ᱦᱚᱪᱚᱭᱮᱭᱟ᱾ ᱛᱚ ᱞᱟᱹᱭ ᱢᱮ ᱢᱟᱹᱭ᱾ ᱦᱮᱸ, ᱤᱧ ᱦᱚᱸ ᱛᱮᱦᱮᱧ ᱫᱟᱫᱟ ᱥᱟᱶᱛᱮ ᱧᱟᱯᱟᱢ ᱠᱟᱛᱮ ᱟᱹᱰᱤ ᱵᱮᱥ ᱤᱧ ᱵᱩᱡᱷᱟᱹᱣ ᱮᱫᱟ᱾ ᱟᱨ ᱤᱧ ᱥᱮᱨᱮᱧ ᱠᱮᱫᱟ ᱛᱮᱦᱮᱧ ᱫᱚ, ᱩᱱᱤᱭᱟᱜ ᱜᱮ ᱥᱮᱨᱮᱧ ᱠᱮᱫᱟ᱾ ᱟᱫᱚ ᱱᱚᱜᱼᱚᱭ ᱱᱤᱛᱚᱜ ᱞᱤᱧ ᱪᱟᱞᱟᱜ ᱠᱟᱱᱟ, ᱨᱩᱣᱟᱹᱲ ᱠᱟᱱᱟᱞᱤᱧ᱾ ᱢᱟᱱᱮ ᱤᱧ ᱟᱞᱮ ᱚᱲᱟᱜ, ᱟᱞᱮ ᱦᱚᱸ ᱦᱟᱱᱛᱮ ᱛᱟᱞᱮ ᱚᱲᱟᱜ᱾ ᱯᱷᱟᱭᱱᱟᱞᱤ ᱱᱤᱛᱚᱜ ᱤᱧ ᱨᱩᱣᱟᱹᱲᱚᱜ ᱠᱟᱱᱟ᱾ ᱴᱷᱤᱠ ᱜᱮᱭᱟ, ᱨᱩᱣᱟᱹᱲ ᱞᱮᱱ ᱜᱟᱹᱰᱤ ᱨᱮ᱾ ᱛᱚ ᱯᱷᱟᱭᱱᱟᱞᱤ ᱚᱲᱟᱜ ᱤᱧ ᱥᱮᱴᱮᱨ ᱮᱱᱟ᱾ ᱛᱚ ᱨᱮᱠᱚᱨᱰᱤᱝ ᱦᱩᱭᱱᱟ, ᱱᱤᱛᱚᱜ ᱦᱟᱸᱜ ᱥᱩᱴᱤᱝ ᱦᱟᱸᱜ ᱧᱮᱞ ᱦᱚᱪᱚ ᱯᱮᱭᱟ᱾ ᱛᱚ ᱴᱷᱤᱠ ᱜᱮᱭᱟ, ᱢᱟ ᱛᱚᱵᱮ ᱤᱱᱠᱟ ᱜᱮ, ᱟᱨᱦᱚᱸ ᱵᱚᱱ ᱧᱟᱯᱟᱢᱟ ᱮᱴᱟᱜ ᱵᱷᱤᱰᱤᱭᱳ ᱨᱮ, ᱴᱷᱤᱠ ᱜᱮᱭᱟ᱾